ᱥᱤᱵ, ᱢᱚᱱᱥᱟ, ᱱᱟᱜᱽ, ᱱᱟᱜᱤᱱ᱾ ᱱᱚᱜᱼᱚ ᱱᱚᱰᱮ ᱤᱧᱟᱹᱜ ᱠᱟᱛᱷᱟ ᱫᱚ ᱱᱚᱜᱼᱚ ᱱᱚᱰᱮ ᱜᱮ᱾ ᱥᱤᱵ, ᱫᱩᱨᱜᱟ, ᱠᱟᱞᱤ, ᱡᱟᱦᱟᱸ ᱱᱚᱜᱼᱚᱭ ᱱᱟᱜᱽ ᱱᱟᱜᱤᱱᱤ ᱠᱚ, ᱚᱱᱟ ᱵᱚᱸᱜᱟ ᱵᱩᱨᱩ ᱠᱚᱫᱚ ᱥᱟᱱᱛᱟᱲ ᱥᱟᱶᱛᱟ ᱨᱮᱱᱟᱜ ᱵᱟᱝ ᱠᱟᱱᱟ᱾ ᱥᱟᱱᱛᱟᱲ ᱥᱟᱶᱛᱟ ᱨᱮ ᱯᱟᱹᱣᱨᱟᱹ ᱫᱚ ᱪᱚᱞ ᱵᱟᱹᱱᱩᱜᱼᱟ, ᱯᱟᱹᱣᱨᱟᱹ ᱫᱚ ᱪᱚᱰᱚᱨ ᱨᱮᱱᱟᱜ ᱯᱨᱚᱛᱷᱟ ᱵᱟᱝ ᱠᱟᱱ ᱛᱟᱵᱚᱱᱟ᱾ ᱪᱚᱰᱚᱨ ᱫᱚ ᱵᱟᱝ ᱜᱟᱱᱚᱜᱼᱟ᱾ ᱟᱨ ᱦᱟᱺᱰᱤ ᱦᱚᱸ ᱚᱠᱟ ᱚᱠᱛᱚ ᱨᱮᱵᱚᱱ ᱪᱚᱰᱚᱨᱟ, ᱚᱠᱚᱭ ᱵᱚᱱ ᱪᱚᱰᱚᱨ ᱟᱠᱚᱣᱟ, ᱚᱱᱟ ᱦᱚᱸ ᱱᱤᱨᱫᱤᱥᱴᱚ ᱢᱮᱱᱟᱜ ᱟᱠᱟᱫᱟ᱾ ᱪᱤᱛᱟᱹᱨ ᱵᱚᱱ ᱧᱮᱞ ᱠᱮᱫᱟ, ᱱᱚᱣᱟ ᱪᱤᱛᱟᱹᱨ ᱫᱚ ᱦᱩᱭᱩᱜ ᱠᱟᱱᱟ ᱵᱟᱦᱟ ᱜᱟᱲ ᱡᱟᱦᱮᱨ ᱨᱮᱱᱟᱜ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱡᱟᱦᱟᱸ ᱨᱮᱜᱮ ᱵᱚᱸᱜᱟ ᱵᱩᱨᱩᱭ ᱢᱟᱵᱚᱱ ᱟᱨ ᱵᱟᱝ ᱵᱚᱸᱜᱟᱭ ᱢᱟᱵᱚᱱ, ᱡᱟᱦᱟᱸ ᱜᱮᱵᱚᱱ ᱡᱟᱦᱟᱸ ᱪᱤᱠᱟᱹ ᱠᱮᱫ ᱜᱮ, ᱥᱟᱶᱛᱟ ᱨᱮᱱᱟᱜ ᱡᱚᱠᱷᱚᱱ ᱠᱷᱟᱱ ᱜᱮ ᱵᱟᱹᱲᱤᱡ ᱦᱤᱡᱩᱜᱼᱟ ᱥᱮ ᱥᱟᱶᱛᱟ ᱨᱮ ᱢᱤᱫᱴᱟᱝ ᱵᱟᱹᱲᱤᱡ ᱢᱮᱥᱮᱡᱽ ᱮᱢᱚᱜᱼᱟ, ᱵᱷᱩᱞ ᱢᱮᱥᱮᱡᱽ ᱮᱢᱚᱜᱼᱟ, ᱩᱱ ᱠᱷᱟᱱ ᱜᱮ ᱤᱧ ᱚᱱᱟ ᱠᱟᱛᱷᱟᱧ ᱥᱟᱵ ᱨᱟᱠᱟᱵᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱚᱱᱫ ᱦᱟᱸᱥᱫᱟ᱾ ᱛᱚ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫᱴᱟᱝ ᱦᱩᱰᱤᱧ ᱥᱟᱺᱦᱤᱡ ᱥᱟᱛᱟᱢ ᱟᱛᱮᱧ ᱦᱮᱡ ᱥᱮᱴᱮᱨ ᱮᱱᱟ ᱟᱵᱚ ᱠᱚ ᱛᱟᱞᱟᱨᱮ᱾ ᱛᱚ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱫᱚ ᱡᱟᱦᱟᱸ ᱫᱚ ᱵᱚᱸᱜᱟ ᱫᱟᱲᱮ ᱤᱫᱤ ᱠᱟᱛᱮᱫ, ᱡᱮ ᱚᱠᱚᱭ ᱠᱚᱠᱚ ᱞᱟᱹᱞᱟᱹᱭ ᱠᱟᱱᱟ ᱵᱚᱸᱜᱟ ᱫᱟᱲᱮ ᱢᱮᱱᱟᱜᱼᱟ, ᱟᱫᱚᱢ ᱠᱚᱠᱚ ᱞᱟᱹᱞᱟᱹᱭ ᱠᱟᱱᱟ ᱵᱚᱸᱜᱟ ᱫᱟᱲᱮ ᱵᱟᱹᱱᱩᱜᱼᱟ, ᱚᱠᱚᱭ ᱠᱚᱠᱚ ᱞᱟᱹᱭ ᱠᱟᱱᱟ ᱱᱚᱣᱟ ᱫᱷᱚᱨᱚᱢ ᱨᱮᱱᱟᱜ ᱟᱹᱨᱤ ᱛᱮ ᱠᱟᱱᱟ, ᱚᱠᱚᱭ ᱠᱚᱠᱚ ᱞᱟᱹᱞᱟᱹᱭ ᱠᱟᱱᱟ ᱫᱷᱚᱨᱚᱢ ᱢᱮᱱᱛᱮ ᱜᱮ ᱵᱟᱹᱱᱩᱜᱼᱟ, ᱚᱠᱚᱭ ᱫᱚᱠᱚ ᱞᱟᱹᱞᱟᱹᱭ ᱠᱟᱱᱟ ᱡᱮ ᱱᱚᱣᱟ ᱟᱵᱚᱣᱟᱜ ᱡᱟᱦᱟᱸ ᱞᱟᱹᱭ ᱞᱟᱠᱪᱟᱨ ᱟᱹᱨᱤᱪᱟᱹᱞᱤ ᱢᱮᱱᱟᱜᱼᱟ, ᱱᱚᱣᱟ ᱫᱚ ᱡᱷᱚᱛᱚ ᱵᱮᱠᱟᱨ ᱜᱮᱭᱟ, ᱚᱠᱚᱭ ᱫᱚᱠᱚ ᱞᱟᱹᱭᱫᱟ ᱱᱚᱣᱟ ᱨᱮ ᱵᱤᱜᱽᱜᱟᱱ ᱥᱚᱢᱢᱚᱛᱚ ᱡᱩᱠᱛᱤ ᱵᱟᱹᱱᱩᱜᱼᱟ᱾ ᱱᱚᱝᱠᱟᱱᱟᱜ ᱢᱤᱫ ᱨᱟᱯᱟᱪᱟᱜ ᱟᱵᱚ ᱛᱟᱞᱟᱨᱮ ᱥᱮ ᱱᱚᱣᱟ ᱟᱵᱚ ᱠᱚ ᱛᱟᱞᱟᱨᱮ ᱥᱮ ᱥᱳᱥᱟᱞ ᱢᱤᱰᱤᱭᱟ ᱛᱟᱞᱟᱨᱮ ᱟᱵᱚ ᱵᱚᱱ ᱧᱮᱞ ᱤᱫᱤᱭᱮᱫᱟ᱾ ᱛᱚ ᱴᱷᱤᱠ ᱚᱱᱟ ᱤᱫᱤ ᱠᱟᱛᱮ ᱜᱮ ᱟᱵᱚ ᱵᱚᱱ ᱜᱟᱞᱢᱟᱨᱟᱜᱼᱟ᱾ ᱛᱚ ᱚᱱᱟ ᱠᱚ ᱢᱩᱫᱽᱨᱮ ᱛᱮᱦᱮᱧ ᱥᱟᱱᱛᱟᱲ ᱥᱟᱶᱛᱟ ᱱᱤᱭᱮ ᱡᱟᱦᱟᱸ ᱞᱮᱠᱟ ᱚᱨ ᱚᱯᱚᱨ ᱥᱮ ᱥᱟᱱᱛᱟᱲ ᱥᱟᱶᱛᱟ ᱱᱤᱭᱮ ᱡᱚᱠᱷᱚᱱ ᱜᱮ ᱨᱚᱲ ᱦᱟᱱᱛᱮ ᱱᱟᱛᱮᱭᱟᱠᱚ, ᱩᱱᱠᱷᱟᱱ ᱜᱮ ᱢᱤᱫ ᱵᱟᱨ ᱠᱟᱛᱷᱟ ᱤᱧ ᱫᱤᱥᱚᱢ ᱦᱚᱲ ᱠᱚ ᱛᱟᱞᱟᱨᱮ ᱤᱧ ᱞᱟᱹᱭ ᱥᱚᱫᱚᱨ ᱨᱮᱱᱟᱜ ᱤᱧ ᱨᱤᱠᱟᱹᱭᱟ᱾ ᱱᱩᱠᱩ ᱢᱩᱫᱽᱨᱮ ᱚᱠᱚᱭ ᱦᱚᱸ ᱴᱷᱤᱠ ᱴᱷᱟᱠ ᱠᱚ ᱛᱮᱦᱮᱧ ᱵᱚᱸᱜᱟ ᱫᱟᱲᱮ ᱥᱮ ᱵᱚᱸᱜᱟ ᱫᱟᱲᱮ ᱵᱟᱹᱱᱩᱜᱼᱟ, ᱵᱚᱸᱜᱟ ᱪᱮᱫ ᱠᱟᱱᱟ ᱟᱨ ᱵᱟᱝ ᱫᱷᱚᱨᱚᱢ ᱪᱮᱫ ᱠᱟᱱᱟ, ᱱᱚᱣᱟ ᱜᱮ ᱴᱷᱤᱠ ᱴᱷᱟᱠ ᱵᱟᱠᱚ ᱵᱟᱲᱟᱭᱟ, ᱥᱮ ᱵᱚᱸᱜᱟ ᱵᱩᱨᱩ ᱨᱮᱱᱟᱜ ᱰᱮᱯᱷᱤᱱᱮᱥᱚᱱ ᱜᱮ ᱵᱟᱠᱚ ᱵᱩᱡᱟ᱾ ᱟᱨ ᱩᱱᱠᱩ ᱛᱮᱦᱮᱧ ᱥᱟᱱᱛᱟᱲ ᱥᱟᱶᱛᱟ ᱨᱮ ᱢᱟᱨᱟᱝ ᱢᱟᱨᱟᱝ ᱠᱚ ᱞᱟᱹᱭᱫᱟ, ᱢᱟᱨᱟᱝ ᱢᱟᱨᱟᱝ ᱠᱚ ᱛᱷᱩᱛᱤᱭᱮᱫᱟ, ᱟᱨ ᱫᱤᱥᱚᱢ ᱦᱚᱲ ᱛᱟᱞᱟᱨᱮ ᱱᱚᱣᱟ ᱜᱮ ᱴᱷᱤᱠ ᱠᱟᱱᱟ, ᱱᱩᱜᱼᱩ ᱱᱩᱠᱩ ᱤᱫᱤ ᱠᱟᱛᱮ ᱜᱮ ᱤᱧ ᱛᱮᱦᱮᱧ ᱟᱵᱚ ᱠᱚ ᱛᱟᱞᱟᱨᱮ ᱥᱟᱵ ᱨᱟᱠᱟᱵᱟ᱾ ᱟᱨ ᱩᱱᱠᱩ ᱤᱫᱤ ᱠᱟᱛᱮ ᱟᱵᱚ ᱚᱲᱮ ᱚᱲᱯᱟᱛ ᱵᱚᱱ ᱜᱟᱞᱢᱟᱨᱟᱣᱟ᱾ ᱢᱟ ᱮᱱᱠᱷᱟᱱ ᱥᱠᱨᱤᱱ ᱨᱮ ᱡᱟᱦᱟᱸ ᱵᱷᱤᱰᱤᱭᱳᱧ ᱮᱢ ᱮᱫᱟ, ᱚᱱᱟ ᱥᱟᱱᱟᱢ ᱦᱚᱲ ᱜᱮᱵᱚᱱ ᱧᱮᱞ ᱢᱟ, ᱤᱱᱟᱹ ᱛᱟᱭᱚᱢ ᱱᱩᱠᱩ ᱤᱫᱤ ᱠᱟᱛᱮ ᱵᱚᱱ ᱜᱟᱞᱢᱟᱨᱟᱣᱟ᱾ ᱛᱟᱦᱞᱮ ᱮᱠᱷᱚᱱ ᱫᱚ ᱱᱚᱰᱮ ᱵᱚᱸᱜᱟ ᱵᱩᱨᱩ ᱫᱚ ᱪᱤᱞᱤ ᱪᱤᱞᱤ ᱫᱮᱵᱟ ᱥᱮᱵᱟ ᱢᱮᱱᱟᱜ ᱠᱚ ᱛᱟᱢᱟ, ᱡᱟᱦᱟᱸ ᱵᱚᱸᱜᱟ ᱵᱩᱨᱩ? ᱥᱤᱵ, ᱢᱚᱱᱥᱟ, ᱱᱟᱜᱽ, ᱱᱟᱜᱤᱱ, ᱢᱟᱨᱟᱝ ᱵᱩᱨᱩ᱾ ᱤᱧᱟᱹᱜ ᱵᱤᱛᱚᱨᱠᱚ ᱫᱚ ᱱᱚᱜᱼᱚ ᱱᱚᱰᱮ ᱜᱮ ᱠᱟᱱᱟ᱾ ᱤᱧ ᱥᱤᱵ, ᱫᱩᱨᱜᱟ, ᱠᱟᱞᱤ, ᱡᱟᱦᱟᱸ ᱱᱚᱜᱼᱚᱭ ᱱᱟᱜᱽ ᱱᱟᱜᱤᱱᱤ ᱠᱚᱢ ᱞᱟᱹᱭ ᱮᱫᱟ, ᱱᱚᱜᱼᱚ ᱱᱟ ᱵᱚᱸᱜᱟ ᱵᱩᱨᱩ ᱠᱚᱫᱚ ᱥᱟᱱᱛᱟᱲ ᱥᱟᱶᱛᱟ ᱨᱮᱱᱟᱜ ᱵᱟᱝ ᱠᱟᱱᱟ᱾ ᱥᱮ ᱟᱢᱮᱢ ᱵᱚᱸᱜᱟ ᱫᱟᱲᱮᱭᱟᱠᱚᱣᱟ, ᱢᱮᱱᱠᱷᱟᱱ ᱟᱢ ᱡᱩᱫᱤ ᱥᱟᱱᱛᱟᱲ ᱠᱟᱱᱟᱢ ᱥᱮ ᱥᱟᱱᱛᱟᱲ ᱞᱟᱹᱭ ᱠᱟᱛᱮ ᱫᱚ ᱟᱢ ᱫᱚ ᱱᱚᱣᱟ ᱵᱟᱢ ᱫᱟᱹᱵᱤ ᱫᱟᱲᱮᱭᱟᱜᱼᱟ᱾ ᱢᱮᱱᱠᱷᱟᱱ ᱚᱱᱟ ᱥᱟᱶ ᱥᱟᱶᱛᱮ ᱱᱚᱜᱼᱚᱭ ᱡᱮ ᱱᱩᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱚᱠᱷᱚᱱ ᱜᱮᱢ ᱢᱮᱥᱟᱭᱮᱫᱟ, ᱱᱚᱜᱼᱚ ᱱᱚᱰᱮ ᱜᱮ ᱵᱟᱹᱲᱤᱡ ᱢᱤᱫᱴᱟᱝ ᱢᱮᱥᱮᱡᱽ ᱟᱵᱚ ᱛᱟᱞᱟᱨᱮ, ᱥᱟᱶᱛᱟ ᱛᱟᱞᱟᱨᱮ ᱦᱤᱡᱩᱜ ᱠᱟᱱᱟ᱾ ᱠᱟᱨᱚᱱ ᱟᱢ ᱡᱟᱦᱟᱸᱭ ᱠᱚᱠᱚ ᱯᱷᱳᱞᱳ ᱢᱮᱭᱟ, ᱩᱱᱠᱩ ᱦᱚᱲ ᱫᱚ ᱱᱚᱣᱟ ᱜᱮᱠᱚ ᱵᱩᱡᱟ ᱡᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱶᱛᱮ ᱱᱩᱜᱼᱩ ᱱᱩᱠᱩ ᱡᱟᱦᱟᱸᱭ ᱟᱨᱚ ᱡᱟᱦᱟᱸᱭ ᱧᱩᱢ ᱦᱟᱞᱟᱝ ᱠᱮᱫ ᱠᱚᱣᱟ, ᱩᱱᱠᱩ ᱵᱚᱸᱜᱟ ᱵᱩᱨᱩ ᱦᱚᱸ ᱠᱟᱱᱟ ᱠᱚ᱾ ᱟᱫᱚ ᱱᱚᱜᱼᱚᱭ ᱡᱮ ᱱᱚᱜᱼᱚ ᱱᱟ ᱢᱮᱥᱮᱡᱽ ᱯᱮ ᱮᱢᱮᱫ ᱛᱟᱵᱚᱱᱟ, ᱱᱚᱜᱼᱚ ᱱᱟ ᱵᱤᱨᱩᱫᱽ ᱨᱮᱜᱮ ᱤᱧ ᱫᱩᱧ ᱞᱟᱹᱭᱟ᱾ ᱢᱮᱱᱠᱷᱟᱱ ᱟᱯᱮᱭᱟᱜ ᱡᱟᱦᱟᱸ ᱵᱮᱠᱛᱤᱜᱚᱛᱚ ᱠᱷᱚᱱᱟᱜ ᱟᱯᱮ ᱡᱟᱦᱟᱸ ᱞᱮᱠᱟ ᱯᱮ ᱠᱟᱹᱢᱤ ᱯᱮ, ᱚᱱᱟ ᱫᱚ ᱟᱞᱟᱫᱟ ᱵᱤᱥᱚᱭ ᱠᱟᱱᱟ᱾ ᱤᱧ ᱫᱚ ᱚᱱᱟ ᱨᱮᱫᱚ ᱵᱟᱹᱧ ᱪᱟᱞᱟᱜ ᱠᱟᱱᱟ᱾ ᱡᱚᱠᱷᱚᱱ ᱠᱷᱟᱱ ᱜᱮ ᱱᱚᱜᱼᱚᱭ ᱢᱤᱫᱴᱟᱝ ᱥᱟᱱᱛᱟᱲ ᱥᱟᱶᱛᱟ ᱨᱮ ᱱᱚᱜᱼᱚ ᱱᱚᱝᱠᱟᱱ ᱢᱮᱥᱮᱡᱽ ᱢᱤᱫᱴᱟᱝ ᱦᱤᱡᱩᱜᱼᱟ, ᱩᱱ ᱫᱚ ᱟᱵᱚᱨᱮᱱ ᱦᱚᱲ ᱠᱚ ᱠᱚᱱᱵᱷᱟᱨᱴᱚᱜᱼᱟ ᱥᱮ ᱠᱚᱱᱯᱷᱤᱭᱩᱡᱚᱜᱼᱟ ᱠᱚ ᱡᱮ ᱟᱵᱚᱨᱮᱱ ᱵᱚᱸᱜᱟ ᱵᱩᱨᱩ ᱫᱚ ᱚᱠᱚᱭ ᱠᱚ ᱠᱟᱱᱟ ᱠᱚ ᱟᱨ ᱚᱠᱟ ᱞᱮᱠᱟ ᱟᱵᱚ ᱵᱚᱱ ᱵᱚᱸᱜᱟ ᱵᱩᱨᱩᱭᱟ᱾ ᱢᱮᱱᱠᱷᱟᱱ ᱱᱚᱜᱼᱚᱭ ᱡᱮ ᱢᱤᱫᱴᱟᱝ ᱥᱟᱶᱛᱟ ᱛᱟᱞᱟᱨᱮ ᱟᱯᱮ ᱡᱟᱦᱟᱸ ᱞᱮᱠᱟ ᱵᱷᱩᱞ ᱢᱮᱥᱮᱡᱽ ᱯᱮ ᱮᱢ ᱮᱫᱟ, ᱟᱢ ᱡᱟᱦᱟᱸᱭ ᱫᱟᱹᱭ ᱜᱮᱢ ᱦᱩᱭᱩᱜ ᱟᱨ ᱵᱟᱝ ᱡᱟᱦᱟᱸᱭ ᱜᱮ ᱵᱟᱢ ᱦᱩᱭᱩᱜ, ᱤᱧ ᱫᱚ ᱟᱢ ᱵᱤᱨᱩᱫᱽ ᱨᱮᱫᱚ ᱵᱟᱹᱧ ᱞᱟᱹᱞᱟᱹᱭ ᱠᱟᱱᱟ᱾ ᱢᱮᱱᱠᱷᱟᱱ ᱟᱢ ᱡᱟᱦᱟᱸ ᱥᱟᱱᱛᱟᱲ ᱥᱟᱶᱛᱟ ᱨᱮᱱᱟᱜ ᱡᱟᱦᱟᱸ ᱠᱟᱛᱷᱟᱢ ᱞᱟᱹᱭ ᱮᱫᱟ, ᱟᱢ ᱪᱮᱫ ᱮᱢ ᱪᱤᱠᱟᱹᱭᱟ ᱵᱮᱠᱛᱤᱜᱚᱛᱚ, ᱤᱧ ᱫᱚ ᱚᱱᱟ ᱨᱮ ᱵᱟᱹᱧ ᱪᱟᱞᱟᱜᱼᱟ ᱥᱮ ᱵᱟᱹᱧ ᱞᱟᱹᱭᱟ᱾ ᱟᱯᱮᱭᱟᱜ ᱡᱟᱦᱟᱸ ᱠᱟᱹᱭᱡᱟᱹ ᱠᱟᱱᱟ, ᱠᱷᱟᱹᱯᱟᱹᱨᱤ ᱠᱟᱱᱟ, ᱤᱧ ᱚᱱᱟ ᱨᱮᱦᱚᱸ ᱵᱟᱹᱧ ᱪᱟᱞᱟᱜᱼᱟ᱾ ᱢᱮᱱᱠᱷᱟᱱ ᱧᱩᱛᱩᱢ ᱧᱩᱢ ᱠᱟᱛᱮ ᱡᱚᱠᱷᱚᱱ ᱯᱮ ᱞᱟᱹᱭᱫᱟ ᱥᱟᱱᱛᱟᱲ ᱥᱟᱶᱛᱟ ᱨᱮᱱᱟᱜ ᱯᱮ ᱫᱟᱹᱵᱤᱭᱮᱫᱟ, ᱩᱱ ᱠᱷᱟᱱ ᱜᱮ ᱤᱧᱤᱧ ᱨᱚᱲᱟ ᱥᱮᱧ ᱞᱟᱹᱭᱟ᱾ ᱛᱚ ᱢᱟ ᱮᱱᱠᱷᱟᱱ ᱟᱨᱚ ᱱᱩᱠᱩ ᱚᱠᱟ ᱞᱮᱠᱟ ᱠᱚ ᱨᱚᱲ ᱮᱫᱟ᱾ ᱫᱤᱥᱚᱢ ᱦᱚᱲ ᱪᱮᱫ ᱥᱟᱸᱫᱮᱥ ᱮᱢ ᱮᱢᱟ ᱠᱚᱣᱟ ᱟᱨᱠᱤ? ᱵᱟᱝ, ᱟᱵᱚ ᱫᱚ ᱯᱟᱹᱦᱤᱞ ᱠᱷᱚᱱ ᱵᱚᱱ ᱵᱚᱸᱜᱟ ᱟᱹᱜᱩ ᱠᱟᱫᱟ ᱟᱨ ᱵᱚᱱ ᱵᱚᱸᱜᱟᱭ ᱜᱮᱭᱟ᱾ ᱯᱟᱹᱦᱤᱞ ᱠᱷᱚᱱ ᱦᱟᱺᱰᱤ ᱯᱟᱹᱣᱨᱟᱹ ᱵᱚᱱ ᱪᱚᱰᱚᱨ ᱟᱹᱜᱩ ᱠᱟᱫᱟ, ᱪᱚᱰᱚᱨ ᱜᱮᱭᱟᱵᱚᱱ᱾ ᱡᱟᱦᱮᱨ ᱛᱷᱟᱱ ᱫᱚ ᱵᱟᱵᱚᱱ ᱵᱟᱹᱜᱤᱭᱟ ᱛᱟᱵᱚᱱ᱾ ᱡᱟᱦᱟᱸ ᱞᱮᱠᱟᱢ ᱞᱟᱹᱭ ᱠᱮᱫᱟ ᱫᱟᱹᱭ, ᱱᱚᱜᱼᱚ ᱱᱟ ᱡᱟᱦᱟᱸ ᱟᱵᱚ ᱫᱚ ᱦᱟᱺᱰᱤ ᱯᱟᱹᱣᱨᱟᱹ ᱵᱚᱱ ᱵᱚᱸᱜᱟ ᱟᱹᱜᱩ ᱠᱟᱫᱟ, ᱦᱟᱺᱰᱤ ᱯᱟᱹᱣᱨᱟᱹ ᱫᱚᱵᱚᱱ ᱵᱚᱸᱜᱟᱭ ᱜᱮᱭᱟ᱾ ᱱᱚᱜᱼᱚᱭ ᱡᱟᱦᱟᱸ ᱱᱚᱜᱼᱚ ᱱᱟ ᱨᱚᱲ, ᱱᱚᱜᱼᱚ ᱱᱟ ᱨᱚᱲ ᱜᱮ ᱟᱢᱟᱜ ᱵᱷᱩᱞ ᱠᱟᱱᱟ᱾ ᱪᱮᱫᱟᱜ ᱥᱮ ᱵᱟᱝ ᱥᱟᱱᱛᱟᱲ ᱥᱟᱶᱛᱟ ᱨᱮ ᱯᱟᱹᱣᱨᱟᱹ ᱫᱚ ᱪᱚᱞ ᱵᱟᱹᱱᱩᱜᱼᱟ, ᱯᱟᱹᱣᱨᱟᱹ ᱫᱚ ᱪᱚᱰᱚᱨ ᱨᱮᱱᱟᱜ ᱯᱨᱚᱛᱷᱟ ᱵᱟᱝ ᱠᱟᱱ ᱛᱟᱵᱚᱱᱟ, ᱪᱚᱰᱚᱨ ᱫᱚ ᱵᱟᱝ ᱜᱟᱱᱚᱜᱼᱟ᱾ ᱟᱨ ᱦᱟᱺᱰᱤ ᱦᱚᱸ ᱚᱠᱟ ᱚᱠᱛᱚ ᱨᱮᱵᱚᱱ ᱪᱚᱰᱚᱨᱟ, ᱚᱠᱚᱭ ᱵᱚᱱ ᱪᱚᱰᱚᱨ ᱟᱠᱚᱣᱟ, ᱚᱱᱟ ᱦᱚᱸ ᱱᱤᱨᱫᱤᱥᱴᱚ ᱢᱮᱱᱟᱜ ᱟᱠᱟᱫᱟ᱾ ᱟᱨ ᱪᱮᱫ ᱞᱮᱠᱟ ᱠᱟᱛᱮ ᱵᱚᱱ ᱪᱚᱰᱚᱨᱟ, ᱚᱱᱟ ᱦᱚᱸ ᱯᱩᱨᱟᱹ ᱯᱩᱥᱴᱟᱹᱣ ᱥᱟᱺᱦᱤᱡ ᱢᱮᱱᱟᱜᱼᱟ᱾ ᱢᱮᱱᱠᱷᱟᱱ ᱱᱚᱜᱼᱚᱭ ᱡᱮ ᱯᱮ ᱞᱟᱹᱭ ᱛᱟᱵᱚᱱᱟ ᱡᱮ ᱦᱟᱺᱰᱤ ᱯᱟᱹᱣᱨᱟᱹ, ᱥᱟᱱᱛᱟᱲ ᱥᱟᱶᱛᱟ ᱨᱮ ᱦᱟᱺᱰᱤ ᱯᱟᱹᱣᱨᱟᱹ, ᱥᱟᱱᱛᱟᱲ ᱥᱟᱶᱛᱟ ᱨᱮ ᱦᱟᱺᱰᱤ ᱯᱟᱹᱣᱨᱟᱹ ᱫᱚ ᱵᱟᱝ, ᱦᱟᱺᱰᱤ ᱪᱚᱞ ᱢᱮᱱᱟᱜᱼᱟ, ᱯᱟᱹᱣᱨᱟᱹ ᱫᱚ ᱵᱟᱹᱱᱩᱜᱼᱟ᱾ ᱤᱧ ᱟᱨᱦᱚᱸᱧ ᱨᱤᱯᱤᱴ ᱮᱫᱟ ᱱᱚᱣᱟ ᱠᱟᱛᱷᱟ ᱡᱮ ᱥᱟᱱᱛᱟᱲ ᱥᱟᱶᱛᱟ ᱨᱮ ᱯᱟᱹᱣᱨᱟᱹ ᱫᱚ ᱪᱚᱞ ᱵᱟᱹᱱᱩᱜᱼᱟ᱾ ᱥᱟᱱᱛᱟᱲ ᱥᱟᱶᱛᱟ ᱨᱮ ᱪᱚᱞ ᱢᱮᱱᱟᱜᱼᱟ, ᱦᱟᱺᱰᱤ ᱪᱚᱞ ᱢᱮᱱᱟᱜᱼᱟ᱾ ᱚᱱᱟ ᱦᱚᱸ ᱚᱠᱟ ᱞᱮᱠᱟ ᱵᱚᱱ ᱪᱚᱰᱚᱨᱟ, ᱚᱠᱟ ᱞᱮᱠᱟ ᱵᱚᱱ ᱵᱮᱵᱚᱦᱟᱨᱟ, ᱚᱱᱟ ᱨᱮᱱᱟᱜ ᱱᱤᱨᱫᱤᱥᱴᱚ ᱟᱵᱚ ᱴᱷᱮᱱ ᱞᱟᱹᱭ ᱢᱮᱱᱟᱜᱼᱟ ᱥᱮ ᱯᱚᱨᱤᱥᱠᱟᱨ ᱢᱮᱱᱟᱜᱼᱟ, ᱟᱨ ᱚᱱᱟ ᱨᱮᱱᱟᱜ ᱟᱹᱨᱤ ᱦᱚᱸ ᱢᱮᱱᱟᱜᱼᱟ᱾ ᱛᱚ ᱱᱚᱰᱮ ᱡᱟᱦᱟᱸ ᱞᱮᱠᱟ ᱯᱮ ᱱᱚᱜᱼᱚᱭ ᱯᱮ ᱞᱟᱹᱭ ᱛᱟᱵᱚᱱᱟ, ᱱᱚᱜᱼᱚ ᱱᱟ ᱠᱚᱫᱚ ᱴᱷᱤᱠ ᱴᱷᱟᱠ ᱵᱩᱡᱷᱟᱹᱣ ᱠᱟᱛᱮ ᱞᱟᱹᱭ ᱛᱟᱵᱚᱱ ᱯᱮ, ᱟᱨ ᱵᱟᱠᱷᱟᱱ ᱡᱟᱦᱟᱸᱭ ᱴᱷᱮᱱ ᱠᱷᱚᱱ ᱵᱟᱰᱟᱭ ᱠᱟᱛᱮ ᱥᱟᱱᱛᱟᱲ ᱥᱟᱶᱛᱟ ᱨᱮ ᱞᱟᱹᱭ ᱛᱟᱵᱚᱱ ᱯᱮ, ᱟᱨ ᱵᱟᱝᱠᱷᱟᱱ ᱥᱟᱱᱛᱟᱲ ᱥᱟᱶᱛᱟ ᱪᱚᱨᱪᱟ ᱠᱟᱛᱮ ᱫᱤᱥᱚᱢ ᱦᱚᱲ ᱛᱟᱞᱟᱨᱮ ᱥᱮ ᱱᱚᱣᱟ ᱢᱤᱰᱤᱭᱟ ᱛᱟᱞᱟᱨᱮ ᱨᱚᱲ ᱨᱮᱱᱟᱜ ᱵᱚᱱ ᱨᱤᱠᱟᱹᱭ ᱢᱟ᱾ ᱱᱚᱣᱟ ᱜᱮ ᱤᱧᱟᱹᱜ ᱱᱮᱦᱚᱨ ᱟᱨ ᱱᱚᱣᱟ ᱡᱚᱦᱟᱨ ᱫᱚ ᱛᱟᱦᱮᱱ ᱠᱟᱱᱟ᱾ ᱱᱤᱛᱚᱜ ᱦᱚᱸ ᱡᱟᱦᱟᱸ ᱯᱮ ᱧᱮᱞ ᱫᱟᱲᱮᱭᱟᱠᱚᱣᱟ, ᱟᱞᱮ ᱫᱚ ᱵᱟᱝᱟ᱾ ᱟᱯᱮ ᱯᱮ ᱵᱟᱧᱪᱟᱜ ᱢᱟ᱾ ᱟᱞᱮᱭᱟᱜ ᱟᱜᱼᱥᱟᱨ ᱠᱟᱹᱯᱤ ᱫᱚᱦᱚ ᱦᱚᱴᱚ ᱠᱟᱜ ᱯᱮᱭᱟ᱾ ᱡᱚᱠᱷᱚᱱ ᱜᱮ ᱥᱚᱛᱮ ᱥᱚᱛᱮ ᱟᱨ ᱢᱤᱫᱴᱟᱝ ᱪᱤᱛᱟᱹᱨ ᱵᱚᱱ ᱧᱮᱞ ᱠᱮᱫᱟ᱾ ᱱᱚᱣᱟ ᱪᱤᱛᱟᱹᱨ ᱫᱚ ᱦᱩᱭᱩᱜ ᱠᱟᱱᱟ ᱵᱟᱦᱟᱜᱟᱲ ᱡᱟᱦᱮᱨ ᱨᱮᱱᱟᱜ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱡᱟᱦᱟᱸ ᱨᱮᱜᱮ ᱵᱚᱸᱜᱟ ᱵᱩᱨᱩᱭ ᱢᱟᱵᱚᱱ ᱟᱨ ᱵᱟᱝ ᱵᱚᱸᱜᱟᱭ ᱢᱟᱵᱚᱱ, ᱡᱟᱦᱟᱸ ᱜᱮᱵᱚᱱ ᱡᱟᱦᱟᱸ ᱪᱤᱠᱟᱹ ᱠᱮᱫ ᱜᱮ, ᱥᱟᱶᱛᱟ ᱨᱮᱱᱟᱜ ᱡᱚᱠᱷᱚᱱ ᱠᱷᱟᱱ ᱜᱮ ᱵᱟᱹᱲᱤᱡ ᱦᱤᱡᱩᱜᱼᱟ ᱥᱮ ᱥᱟᱶᱛᱟ ᱨᱮ ᱢᱤᱫᱴᱟᱝ ᱵᱟᱹᱲᱤᱡ ᱢᱮᱥᱮᱡᱽ ᱮᱢᱚᱜᱼᱟ, ᱵᱷᱩᱞ ᱢᱮᱥᱮᱡᱽ ᱮᱢᱚᱜᱼᱟ, ᱩᱱ ᱠᱷᱟᱱ ᱜᱮ ᱤᱧ ᱚᱱᱟ ᱠᱟᱛᱷᱟᱧ ᱥᱟᱵ ᱨᱟᱠᱟᱵᱟ᱾ ᱠᱟᱨᱚᱱ ᱱᱤᱭᱟᱹ ᱞᱟᱦᱟ ᱫᱷᱟᱣ ᱦᱚᱸ ᱤᱧ ᱵᱟᱦᱟᱜᱟᱲ ᱨᱮᱱᱟᱜ ᱢᱤᱫ ᱠᱤᱪᱷᱩ ᱠᱤᱪᱷᱩ ᱵᱷᱤᱰᱤᱭᱳ ᱫᱚ ᱥᱮ ᱠᱤᱪᱷᱩ ᱠᱤᱪᱷᱩ ᱠᱟᱛᱷᱟ ᱫᱚᱧ ᱥᱟᱵ ᱨᱟᱠᱟᱵ ᱠᱟᱫᱟ᱾ ᱴᱷᱤᱠ ᱚᱱᱠᱟ ᱜᱮ ᱛᱮᱦᱮᱧ ᱦᱚᱸ ᱤᱧᱤᱧ ᱥᱟᱵ ᱨᱟᱠᱟᱵ ᱮᱫᱟ᱾ ᱡᱟᱦᱟᱸ ᱠᱟᱛᱷᱟ ᱫᱚ ᱦᱩᱭᱩᱜ ᱠᱟᱱᱟ, ᱱᱚᱰᱮ ᱡᱟᱦᱟᱸ ᱪᱤᱛᱟᱹᱨ ᱵᱚᱱ ᱧᱮᱞ ᱮᱫᱟ, ᱱᱚᱣᱟ ᱪᱤᱛᱟᱹᱨ ᱫᱚ ᱡᱟᱦᱮᱨ ᱵᱚᱸᱜᱟ ᱨᱮᱱᱟᱜ ᱥᱮ ᱡᱟᱦᱮᱨ ᱛᱷᱟᱱ ᱨᱮᱱᱟᱜ ᱪᱤᱛᱟᱹᱨ ᱫᱚ ᱵᱟᱝ ᱦᱩᱭ ᱫᱟᱲᱮᱭᱟᱜᱼᱟ᱾ ᱟᱫᱚ ᱛᱮᱦᱮᱧ ᱡᱩᱫᱤ ᱵᱟᱦᱟᱜᱟᱲ ᱡᱟᱦᱮᱨ ᱨᱮ ᱡᱩᱫᱤ ᱛᱮᱦᱮᱧ ᱱᱚᱝᱠᱟᱱ ᱪᱤᱛᱟᱹᱨ ᱧᱮᱞᱚᱜᱚᱜᱼᱟ, ᱚᱱᱟ ᱫᱚ ᱟᱞᱟᱫᱟ ᱵᱤᱥᱚᱭ ᱠᱟᱱᱟ, ᱢᱮᱱᱠᱷᱟᱱ ᱱᱚᱣᱟ ᱫᱚ ᱥᱟᱱᱛᱟᱲ ᱥᱟᱶᱛᱟ ᱨᱮᱱᱟᱜ ᱫᱚ ᱵᱟᱝ ᱠᱟᱱᱟ᱾ ᱟᱫᱚ ᱛᱮᱦᱮᱧ ᱠᱩᱠᱞᱤ ᱱᱚᱰᱮ ᱨᱟᱠᱟᱵ ᱫᱟᱲᱮᱭᱟᱜᱼᱟ, ᱛᱮᱦᱮᱧ ᱵᱟᱦᱟᱜᱟᱲ ᱡᱟᱦᱮᱨ ᱨᱮ ᱡᱟᱦᱟᱸ ᱞᱮᱠᱟ ᱵᱚᱸᱜᱟᱜᱼᱟ ᱟᱨ ᱮᱴᱟᱜ ᱡᱟᱦᱮᱨ ᱨᱮ ᱡᱟᱦᱟᱸ ᱞᱮᱠᱟ ᱵᱚᱸᱜᱟᱜᱼᱟ, ᱚᱱᱟ ᱫᱚ ᱯᱷᱟᱨᱟᱠ ᱜᱮᱭᱟ ᱛᱟᱦᱚᱞᱮ᱾ ᱟᱨ ᱡᱩᱫᱤ ᱟᱢᱮᱢ ᱢᱤᱫ ᱮᱢ ᱞᱟᱹᱭᱟ ᱡᱮ ᱱᱚᱣᱟ ᱜᱮ ᱡᱩᱫᱤ ᱚᱨᱤᱡᱤᱱᱟᱞ ᱠᱟᱱᱟ, ᱡᱮ ᱱᱚᱣᱟ ᱜᱮ ᱥᱟᱱᱛᱟᱲ ᱥᱟᱶᱛᱟ ᱨᱮᱱᱟᱜ ᱠᱟᱱᱟ, ᱮᱸᱰᱮᱠᱷᱟᱱ ᱱᱚᱣᱟ ᱫᱚ ᱟᱯᱩᱧ ᱵᱷᱩᱞ ᱠᱟᱱᱟ᱾ ᱠᱟᱨᱚᱱ ᱱᱚᱰᱮ ᱡᱟᱦᱟᱸ ᱞᱮᱠᱟ ᱪᱤᱛᱟᱹᱨ ᱵᱚᱱ ᱧᱮᱞ ᱮᱫᱟ, ᱱᱚᱝᱠᱟ ᱢᱩᱴᱷᱟᱹᱱ ᱫᱚ ᱱᱩᱠᱩ ᱛᱟᱹᱨᱩᱵ ᱠᱚᱫᱚ ᱟᱵᱚ ᱫᱚ ᱚᱸᱰᱮ ᱫᱚ ᱵᱟᱵᱚ ᱵᱚᱸᱜᱟ ᱟᱠᱚᱣᱟ᱾ ᱟᱵᱚ ᱫᱚ ᱡᱟᱦᱮᱨ ᱛᱷᱟᱱ ᱨᱮ ᱡᱟᱦᱟᱸ ᱞᱮᱠᱟ ᱵᱚᱱ ᱵᱚᱸᱜᱟᱭᱟ, ᱚᱱᱟ ᱨᱮᱱᱟᱜ ᱪᱤᱛᱟᱹᱨ ᱫᱚ ᱟᱞᱟᱫᱟ ᱜᱮᱭᱟ᱾ ᱟᱫᱚ ᱚᱸᱰᱮ ᱠᱟᱹᱴᱤᱡ ᱤᱧ ᱠᱞᱤᱭᱟᱨ ᱠᱟᱜ ᱜᱮ, ᱱᱚᱰᱮ ᱟᱹᱰᱤ ᱚᱠᱛᱚ ᱨᱮ ᱱᱚᱰᱮ ᱢᱤᱫ ᱠᱩᱠᱞᱤ ᱥᱮ ᱨᱟᱯᱟᱪᱟᱜ ᱦᱚᱸ ᱦᱮᱡ ᱟᱠᱟᱱᱟ, ᱛᱟᱦᱚᱞᱮ ᱦᱟᱹᱛᱤ ᱥᱟᱫᱚᱢ ᱨᱮᱱᱟᱜ ᱠᱟᱛᱷᱟ ᱪᱮᱫᱟᱜ ᱦᱮᱡ ᱮᱱᱟ? ᱟᱫᱚ ᱤᱧᱟᱹᱜ ᱵᱟᱰᱟᱭ ᱞᱮᱠᱟᱛᱮ, ᱤᱧ ᱡᱟᱦᱟᱸ ᱛᱤᱱᱟᱹᱜ ᱤᱧ ᱵᱟᱰᱟᱭᱟ, ᱚᱱᱟ ᱞᱮᱠᱟᱛᱤᱧ ᱞᱟᱹᱞᱟᱹᱭ ᱠᱟᱱᱟ᱾ ᱤᱧᱟᱹᱜ ᱠᱟᱛᱷᱟ ᱜᱮ ᱡᱮ ᱡᱚᱛᱷᱟᱛᱤᱧ ᱞᱟᱹᱭᱫᱟ, ᱚᱱᱟ ᱠᱟᱛᱷᱟ ᱫᱚ ᱵᱟᱝ ᱠᱟᱱᱟ, ᱢᱮᱱᱠᱷᱟᱱ ᱤᱧ ᱡᱟᱦᱟᱸ ᱞᱮᱠᱟᱧ ᱵᱟᱰᱟᱭᱟ, ᱚᱱᱟ ᱟᱫᱷᱟᱨ ᱛᱤᱧ ᱞᱟᱹᱭᱫᱟ ᱡᱮ ᱟᱵᱚ ᱫᱚ ᱧᱮᱞ ᱛᱟᱵᱚᱱ ᱯᱮ, ᱡᱚᱠᱷᱚᱱ ᱡᱟᱦᱮᱨ ᱨᱮᱵᱚᱱ ᱵᱚᱸᱜᱟᱜᱼᱟ, ᱚᱱᱟ ᱡᱟᱦᱮᱨ ᱡᱟᱦᱟᱸ ᱛᱷᱟᱱ ᱠᱟᱱᱟ, ᱚᱸᱰᱮ ᱡᱟᱦᱟᱸ ᱨᱮ ᱡᱟᱦᱮᱨ ᱥᱟᱹᱲᱤᱢ ᱛᱟᱦᱮᱱ ᱠᱟᱱᱟ, ᱚᱱᱟ ᱡᱟᱦᱮᱨ ᱥᱟᱹᱲᱤᱢ ᱞᱟᱛᱟᱨ ᱨᱮᱫᱚ ᱧᱮᱞ ᱛᱟᱵᱚᱱ ᱯᱮ, ᱚᱸᱰᱮ ᱫᱚ ᱦᱟᱹᱛᱤ ᱥᱟᱫᱚᱢ ᱵᱟᱠᱚ ᱛᱟᱦᱮᱱᱟ᱾ ᱡᱟᱦᱟᱸᱭ ᱡᱟᱦᱟᱸᱭ ᱠᱚᱣᱟᱜ ᱟᱛᱳ ᱚᱲᱟᱜ ᱠᱚᱨᱮ, ᱮᱠᱫᱚᱢ ᱟᱛᱳ ᱚᱲᱟᱜ ᱠᱚᱨᱮ ᱡᱟᱦᱟᱸ ᱢᱟᱨᱮ ᱡᱟᱦᱮᱨ ᱠᱚ ᱢᱮᱱᱟᱜᱼᱟ, ᱚᱱᱟ ᱧᱮᱞ ᱢᱟᱵᱚᱱ ᱚᱱᱟ ᱠᱚᱨᱮ᱾ ᱟᱨ ᱠᱟᱹᱴᱤᱡ ᱪᱟᱞᱟᱝ 5 ᱢᱚᱠᱟ ᱜᱟᱱ ᱥᱟᱭᱤᱰ ᱨᱮ ᱧᱮᱞ ᱛᱟᱵᱚᱱ ᱯᱮ, ᱚᱸᱰᱮ ᱫᱚ ᱢᱤᱫᱴᱟᱝ ᱫᱟᱨᱮ ᱵᱩᱴᱟᱹ ᱨᱮᱱᱟᱜ ᱦᱟᱹᱛᱤ ᱥᱟᱫᱚᱢ ᱚᱸᱰᱮ ᱵᱚᱱ ᱮᱢᱮᱫ ᱠᱚᱣᱟ᱾ ᱚᱱᱟ ᱡᱟᱦᱮᱨ ᱥᱟᱹᱲᱤᱢ ᱞᱟᱛᱟᱨ ᱨᱮᱜᱮ ᱚᱸᱰᱮ ᱫᱚ ᱡᱟᱦᱮᱨ ᱟᱭᱳ ᱵᱚᱱ ᱵᱚᱸᱜᱟ ᱟᱭ ᱠᱟᱱᱟ, ᱡᱟᱦᱟᱸ ᱫᱚ ᱦᱮᱲᱟᱜ ᱠᱟᱞᱚᱴ᱾ ᱱᱚᱜᱼᱚᱭ ᱛᱟᱦᱞᱮ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱫᱚ ᱡᱟᱦᱟᱸ ᱚᱨᱤᱡᱤᱱᱟᱞ ᱡᱟᱦᱟᱸ ᱡᱟᱦᱮᱨ ᱛᱷᱟᱱ ᱠᱟᱱᱟ, ᱡᱟᱦᱟᱸ ᱞᱟᱛᱟᱨ ᱨᱮ ᱟᱵᱚ ᱵᱚᱱ ᱵᱚᱸᱜᱟᱜ ᱠᱟᱱᱟ, ᱚᱸᱰᱮ ᱫᱚ ᱦᱟᱹᱛᱤ ᱥᱟᱫᱚᱢ ᱵᱟᱵᱚᱱ ᱫᱚᱲᱚᱢᱮᱫ ᱠᱚᱣᱟ᱾ ᱡᱟᱦᱟᱸ ᱫᱚ ᱢᱩᱨᱛᱤ ᱠᱟᱛᱷᱟ, ᱥᱟᱹᱨᱤᱜᱮ ᱢᱩᱨᱛᱤ ᱠᱟᱛᱷᱟ ᱵᱟᱹᱱᱩᱜᱼᱟ ᱥᱮ ᱢᱩᱨᱛᱤ ᱵᱟᱝ ᱦᱤᱡᱩᱜ ᱠᱟᱱᱟ᱾ ᱟᱫᱚ ᱱᱤᱛᱚᱜ ᱡᱩᱫᱤ ᱵᱚᱱ ᱧᱮᱞᱟ ᱡᱮ ᱟᱹᱰᱤ ᱦᱚᱲᱟᱜ ᱡᱟᱦᱮᱨ ᱨᱮᱜᱮ ᱱᱟᱣᱟ ᱠᱚ ᱵᱮᱱᱟᱣ ᱠᱟᱫᱟ, ᱩᱱᱠᱩ ᱫᱚ ᱚᱸᱰᱮ ᱦᱟᱺᱰᱤ ᱥᱟᱛᱚᱢ ᱠᱚ ᱫᱚᱲᱚᱢᱮᱫ ᱠᱚ, ᱛᱚ ᱚᱸᱰᱮ ᱠᱚ ᱵᱚᱸᱜᱟᱭᱮᱫ ᱠᱚᱣᱟ, ᱚᱱᱟ ᱫᱚ ᱟᱞᱟᱫᱟ ᱵᱤᱥᱚᱭ ᱠᱟᱱᱟ᱾ ᱛᱚ ᱡᱟᱭᱦᱳᱠ, ᱤᱧᱟᱹᱜ ᱱᱚᱣᱟ ᱩᱭᱦᱟᱹᱨ ᱪᱤᱱᱛᱟᱹ ᱵᱷᱟᱵᱽᱱᱟ ᱛᱮᱦᱮᱧ ᱟᱯᱮ ᱠᱚ ᱛᱟᱞᱟᱨᱤᱧ ᱥᱚᱫᱚᱨᱮᱫ ᱫᱚ, ᱱᱚᱣᱟ ᱫᱚ ᱤᱧᱟᱹᱜ ᱡᱟᱦᱟᱸᱧ ᱧᱮᱞ ᱠᱟᱫᱟ ᱚᱱᱟᱜᱮᱧ ᱞᱟᱹᱭ ᱟᱵᱚᱱ ᱠᱟᱱᱟ᱾ ᱛᱤᱱᱟᱹᱜ ᱡᱚᱛᱷᱟᱛᱟ, ᱛᱤᱱᱟᱹᱜ ᱴᱷᱤᱠᱟ, ᱚᱱᱟ ᱫᱚ ᱟᱯᱮ ᱜᱮ ᱱᱟᱦᱟᱜ ᱵᱤᱪᱟᱹᱨ ᱛᱟᱵᱚᱱ ᱯᱮ᱾ ᱢᱮᱱᱠᱷᱟᱱ ᱱᱚᱜᱼᱚ ᱱᱟ ᱪᱤᱛᱟᱹᱨ ᱠᱚ ᱡᱟᱦᱟᱸ ᱞᱮᱠᱟ ᱟᱵᱚ ᱴᱷᱮᱱ ᱡᱟᱦᱟᱸ ᱞᱮᱠᱟ ᱦᱤᱡᱩᱜ ᱠᱟᱱᱟ, ᱱᱚᱜᱼᱚᱭ ᱡᱮ ᱱᱚᱜᱼᱚᱭ ᱠᱩᱞ ᱵᱟᱱᱟ ᱛᱟᱹᱨᱩᱵ ᱠᱚ ᱱᱚᱜᱼᱚ ᱱᱚᱰᱮ ᱠᱚ ᱪᱤᱛᱟᱹᱨ ᱠᱚ ᱮᱢ ᱟᱵᱚᱱ ᱠᱟᱱᱟ, ᱱᱚᱜᱼᱚ ᱱᱟ ᱪᱤᱛᱟᱹᱨ ᱧᱮᱞ ᱛᱟᱵᱚᱱ ᱯᱮ, ᱡᱟᱦᱟᱸ ᱞᱮᱠᱟ ᱪᱤᱛᱟᱹᱨ ᱠᱚ ᱮᱢ ᱟᱵᱚᱱ ᱠᱟᱱᱟ ᱡᱟᱦᱮᱨ ᱨᱮ ᱧᱩᱛᱩᱢ ᱠᱟᱛᱮᱫ, ᱱᱚᱣᱟ ᱫᱚ ᱢᱤᱫ ᱥᱟᱱᱛᱟᱲ ᱥᱟᱶᱛᱟ ᱨᱮ ᱟᱹᱰᱤ ᱢᱟᱨᱟᱝ ᱢᱤᱫ ᱮᱴᱟᱜ ᱚᱨᱥᱚᱝ ᱦᱮᱡ ᱞᱮᱠᱟᱧ ᱤᱧᱤᱧ ᱟᱹᱭᱠᱟᱹᱣ ᱮᱫᱟ᱾ ᱛᱚ ᱟᱯᱮ ᱚᱠᱟ ᱞᱮᱠᱟ ᱯᱮ ᱵᱩᱡᱟ, ᱚᱱᱟ ᱫᱚ ᱟᱯᱮ ᱜᱮᱯᱮ ᱞᱟᱹᱭᱟ᱾ ᱟᱨ ᱚᱱᱟ ᱥᱟᱶ ᱥᱟᱶᱛᱮ ᱟᱨᱦᱚᱸ ᱡᱟᱦᱟᱸ ᱠᱟᱛᱷᱟ ᱠᱚᱧ ᱞᱟᱹᱭᱟ, ᱡᱮ ᱱᱚᱰᱮ ᱢᱤᱫᱴᱟᱝ, ᱱᱚᱰᱮ ᱵᱚᱱ ᱧᱮᱞ ᱫᱟᱲᱮᱭᱟᱜ ᱠᱟᱱᱟ ᱠᱟᱹᱯᱤ, ᱡᱟᱦᱟᱸ ᱫᱚ ᱢᱟᱨᱟᱝ ᱵᱩᱨᱩᱣᱟᱜ ᱥᱟᱢᱟᱱᱚᱢ ᱠᱟᱹᱯᱤ, ᱥᱟᱢᱟᱱᱚᱢ ᱠᱟᱹᱯᱤ, ᱚᱱᱟ ᱥᱟᱢᱟᱱᱚᱢ ᱠᱟᱹᱯᱤ ᱨᱮᱱᱟᱜ ᱡᱟᱦᱟᱸ ᱱᱚᱰᱮ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱨᱮᱱᱟᱜ ᱧᱮᱞ ᱛᱟᱵᱚᱱ ᱯᱮ, ᱪᱮᱫ ᱵᱟᱨ ᱥᱮᱫ ᱰᱤᱡᱟᱭᱤᱱ ᱢᱮᱱᱟᱜᱼᱟ᱾ ᱢᱮᱱᱠᱷᱟᱱ ᱟᱵᱚ ᱡᱩᱫᱤ ᱵᱚᱱ ᱧᱮᱞᱟ ᱡᱮ ᱠᱟᱹᱯᱤ ᱫᱚ ᱡᱟᱦᱮᱨ ᱵᱚᱸᱜᱟ ᱨᱮᱱᱟᱜ, ᱡᱟᱦᱮᱨ ᱵᱩᱴᱟᱹ ᱨᱮᱱᱟᱜ ᱡᱟᱦᱟᱸ ᱠᱟᱹᱯᱤ ᱫᱚ ᱱᱚᱝᱠᱟ ᱰᱤᱡᱟᱭᱤᱱ ᱵᱟᱝ ᱦᱩᱭᱩᱜᱼᱟ᱾ ᱱᱚᱣᱟ ᱥᱤᱢᱯᱮᱞ ᱡᱟᱦᱟᱸ ᱠᱟᱹᱯᱤ ᱠᱟᱱᱟ, ᱟᱵᱚ ᱡᱟᱦᱟᱸ ᱵᱚᱱ ᱠᱟᱹᱯᱤ ᱵᱚᱱ ᱵᱮᱵᱚᱦᱟᱨᱟ ᱮᱢᱱᱤ, ᱚᱱᱟ ᱠᱟᱹᱯᱤ ᱜᱮ ᱡᱟᱦᱟᱸ ᱫᱚ ᱡᱟᱦᱮᱨ ᱵᱩᱴᱟᱹ ᱨᱮᱱᱟᱜ ᱠᱟᱹᱯᱤ ᱫᱚ ᱦᱩᱭᱩᱜᱼᱟ᱾ ᱢᱮᱱᱠᱷᱟᱱ ᱱᱚᱰᱮ ᱡᱟᱦᱟᱸ ᱰᱤᱡᱟᱭᱤᱱ ᱠᱟᱛᱮ ᱠᱚ ᱮᱢᱮᱫ ᱫᱚ ᱱᱚᱣᱟ ᱠᱟᱹᱯᱤ, ᱱᱚᱣᱟ ᱠᱤ ᱡᱟᱦᱮᱨ ᱵᱩᱴᱟᱹ ᱨᱮᱱᱟᱜ ᱠᱟᱱᱟ? ᱱᱚᱣᱟ ᱜᱮ ᱠᱩᱠᱞᱤ ᱦᱤᱡᱩᱜ ᱠᱟᱱᱟ, ᱥᱮ ᱱᱚᱣᱟ ᱜᱮ ᱤᱧ ᱫᱚ ᱛᱮᱦᱮᱧ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ ᱟᱨ ᱠᱩᱠᱞᱤᱧ ᱫᱚᱦᱚᱭᱮᱫᱟ᱾ ᱟᱨ ᱡᱟᱦᱟᱸ ᱡᱟᱭᱜᱟ ᱠᱷᱚᱱ ᱱᱚᱣᱟ ᱯᱮ ᱵᱚᱸᱜᱟ ᱵᱩᱨᱩᱜ ᱠᱟᱱᱟ, ᱡᱟᱦᱟᱸ ᱡᱟᱭᱜᱟ ᱠᱷᱚᱱ ᱚᱸᱰᱮ ᱨᱮᱱ ᱡᱟᱦᱟᱸᱭ ᱠᱚ ᱢᱮᱱᱟᱜ ᱟᱠᱟᱫ ᱠᱚ, ᱩᱱᱠᱩ ᱦᱚᱸ ᱟᱯᱮ ᱛᱮᱞᱟ ᱮᱢ ᱛᱟᱵᱚᱱ ᱯᱮ ᱟᱨ ᱫᱤᱥᱚᱢ ᱦᱚᱲ ᱛᱮᱞᱟ ᱮᱢᱟ ᱠᱚᱯᱮ᱾ ᱛᱮᱦᱮᱧ ᱡᱟᱦᱟᱸ ᱞᱮᱠᱟ ᱱᱚᱣᱟ ᱠᱟᱹᱯᱤ ᱵᱮᱵᱚᱦᱟᱨᱚᱜ ᱠᱟᱱ ᱫᱚ, ᱱᱚᱣᱟ ᱠᱤ ᱱᱟᱣᱟ ᱢᱤᱫᱴᱟᱝ ᱩᱭᱦᱟᱹᱨ ᱵᱟᱝ ᱠᱟᱱᱟ? ᱱᱚᱣᱟ ᱠᱤ ᱢᱟᱨᱮ ᱩᱭᱦᱟᱹᱨ ᱠᱟᱱᱟ? ᱢᱟᱨᱮ ᱠᱟᱹᱯᱤ ᱠᱟᱱᱟ? ᱱᱚᱣᱟ ᱠᱤ ᱥᱟᱢᱟᱱᱚᱢ ᱠᱟᱹᱯᱤ ᱵᱚᱱ ᱞᱟᱹᱭ ᱫᱟᱲᱮᱭᱟᱜᱼᱟ? ᱱᱚᱣᱟ ᱜᱮ ᱤᱧᱟᱹᱜ ᱠᱩᱠᱞᱤ ᱫᱚ, ᱟᱨ ᱱᱚᱰᱮ ᱫᱤᱥᱚᱢ ᱦᱚᱲ ᱴᱷᱮᱱ, ᱟᱨ ᱚᱱᱟ ᱥᱟᱶᱛᱮ ᱱᱚᱰᱮ ᱡᱟᱦᱟᱸᱭ ᱵᱚᱸᱜᱟ ᱵᱩᱨᱩᱭ ᱫᱟᱠᱚ ᱩᱱᱠᱩ ᱴᱷᱮᱱ᱾ ᱚᱱᱟ ᱥᱟᱶ ᱥᱟᱶᱛᱮ ᱟᱨ ᱱᱚᱰᱮ ᱢᱤᱫᱴᱟᱝ ᱠᱟᱛᱷᱟᱧ ᱞᱟᱹᱭᱟ, ᱱᱚᱰᱮ ᱡᱟᱦᱟᱸᱭ ᱠᱚ ᱥᱟᱫᱚᱢ ᱪᱟᱛᱚᱢ ᱠᱚᱠᱚ ᱦᱮᱡ ᱟᱠᱟᱱᱟ, ᱩᱱᱠᱩ ᱥᱟᱫᱚᱢ ᱪᱟᱛᱚᱢ ᱡᱟᱦᱟᱸᱭ ᱦᱮᱡ ᱟᱠᱟᱱᱟ, ᱱᱚᱰᱮ ᱟᱵᱚ ᱵᱚᱱ ᱵᱟᱲᱟᱭᱟ ᱡᱟᱦᱟᱸᱭ ᱫᱤᱥᱚᱢ ᱱᱟᱭᱠᱮ ᱢᱮᱱᱛᱮ ᱥᱮ ᱢᱟᱨᱟᱝ ᱱᱟᱭᱠᱮ ᱢᱮᱱᱛᱮ ᱟᱡ ᱮ ᱫᱟᱹᱵᱤᱜᱼᱟ, ᱩᱱᱤ ᱦᱚᱸ ᱱᱚᱰᱮ ᱟᱡ ᱥᱟᱫᱚᱢ ᱪᱟᱛᱚᱢ ᱨᱩᱯ ᱛᱮ ᱦᱮᱡ ᱟᱠᱟᱱᱟ᱾ ᱥᱟᱫᱚᱢ ᱪᱟᱛᱚᱢ ᱢᱮᱱᱮᱫ ᱡᱟᱦᱟᱸᱭ ᱨᱩᱢ ᱟᱠᱟᱱᱟᱭ, ᱡᱟᱦᱟᱸᱭ ᱠᱚ ᱱᱟᱭᱠᱮ ᱠᱟᱱᱟ ᱠᱚ, ᱩᱱᱠᱩ ᱠᱚ ᱨᱩᱢᱩᱜ ᱟᱠᱚ ᱠᱤ? ᱡᱩᱫᱤ ᱩᱱᱤ ᱨᱩᱢᱩᱜ ᱠᱟᱱᱟᱭ, ᱮᱱᱠᱷᱟᱱ ᱛᱟᱦᱞᱮ ᱩᱱᱠᱩ ᱵᱚᱸᱜᱟ ᱵᱩᱨᱩ ᱫᱚ ᱡᱮ ᱥᱟᱫᱚᱢ ᱪᱟᱛᱚᱢ ᱟᱨ ᱠᱚᱫᱚ ᱚᱠᱚᱭᱮ ᱥᱟᱢᱴᱟᱣ ᱠᱚᱣᱟ? ᱠᱟᱛᱷᱟ ᱱᱚᱣᱟ ᱠᱟᱱᱟ᱾ ᱢᱮᱱᱠᱷᱟᱱ ᱟᱹᱰᱤ ᱡᱟᱭᱜᱟ ᱨᱮᱜᱮ ᱱᱟᱭᱠᱮᱭᱟᱜ ᱦᱚᱲᱢᱚ ᱨᱮᱦᱚᱸ ᱥᱟᱫᱚᱢ ᱪᱟᱛᱚᱢ ᱠᱚ ᱦᱤᱡᱩᱜᱼᱟ, ᱵᱟᱝ ᱫᱚ ᱵᱟᱝ ᱠᱟᱱᱟ, ᱢᱮᱱᱠᱷᱟᱱ ᱵᱚᱸᱜᱟ ᱵᱩᱨᱩ ᱚᱠᱛᱚ ᱫᱚ ᱩᱱᱠᱩ ᱠᱚ ᱛᱚᱞᱚᱜᱼᱟ᱾ ᱤᱧ ᱡᱟᱦᱟᱸᱧ ᱧᱮᱞ ᱠᱟᱫᱟ, ᱤᱧ ᱡᱟᱦᱟᱸ ᱟᱞᱮ ᱥᱮᱫ ᱡᱟᱦᱟᱸ ᱞᱮᱠᱟ ᱦᱩᱭᱩᱜᱼᱟ, ᱟᱞᱮ ᱟᱹᱛᱩ ᱚᱲᱟᱜ ᱠᱚᱨᱮ ᱡᱟᱦᱟᱸ ᱞᱮᱠᱟ ᱦᱩᱭᱩᱜᱼᱟ, ᱥᱮ ᱟᱞᱮ ᱥᱩᱨ ᱥᱩᱯᱩᱨ ᱠᱚᱨᱮ ᱡᱟᱦᱟᱸ ᱠᱚᱨᱮ ᱵᱚᱸᱜᱟ ᱵᱩᱨᱩ ᱠᱚᱨᱮ ᱡᱟᱦᱟᱸ ᱞᱮᱠᱟ ᱧᱮᱞ ᱦᱩᱭ ᱠᱟᱱᱟ, ᱡᱮ ᱩᱱᱠᱩ ᱫᱚ ᱟᱠᱚ ᱠᱚ ᱛᱚᱞᱚᱜᱼᱟ᱾ ᱛᱚᱞ ᱞᱮᱱᱠᱷᱟᱱ ᱜᱮ ᱟᱡ ᱨᱮᱱ ᱡᱟᱦᱟᱸᱭ ᱥᱟᱫᱚᱢ ᱪᱟᱛᱚᱢ, ᱩᱱᱠᱩ ᱵᱟᱠᱚ ᱦᱤᱡᱩᱜᱼᱟ ᱥᱮ ᱟᱡᱟᱜ ᱦᱚᱲᱢᱚ ᱨᱮ ᱵᱟᱠᱚ ᱦᱤᱡᱩᱜᱼᱟ, ᱟᱨ ᱵᱚᱸᱜᱟ ᱵᱩᱨᱩ ᱱᱟᱭᱛᱮ ᱱᱟᱯᱟᱭ ᱛᱮ ᱯᱟᱨᱚᱢᱟᱭ᱾ ᱡᱩᱫᱤ ᱡᱟᱦᱟᱸᱭ ᱠᱚ ᱞᱟᱹᱭᱟ ᱡᱮ ᱥᱟᱱᱛᱟᱲ ᱥᱟᱶᱛᱟ ᱨᱮᱱᱟᱜ ᱠᱟᱱᱟ, ᱮᱱᱠᱷᱟᱱ ᱱᱚᱣᱟ ᱟᱵᱚᱣᱟᱜ ᱥᱟᱱᱛᱟᱲ ᱥᱟᱶᱛᱟ ᱮᱴᱟᱜ ᱥᱮᱫ ᱢᱚᱦᱰᱟᱜ ᱠᱟᱱ ᱞᱮᱠᱟ ᱤᱧᱤᱧ ᱟᱹᱭᱠᱟᱹᱣ ᱮᱫᱟ, ᱟᱨ ᱚᱱᱟᱜᱮ ᱫᱤᱥᱚᱢ ᱦᱚᱲ ᱴᱷᱮᱱᱤᱧ ᱥᱚᱫᱚᱨ ᱮᱫᱟ᱾ ᱛᱚ ᱡᱟᱭᱦᱳᱠ, ᱛᱮᱦᱮᱧ ᱡᱟᱦᱟᱸ ᱱᱚᱣᱟ ᱪᱤᱛᱟᱹᱨ ᱠᱚᱧ ᱥᱟᱵ ᱨᱟᱠᱟᱵ ᱮᱫᱟ, ᱤᱧ ᱫᱚ ᱚᱠᱚᱭ ᱛᱟᱞᱟ ᱨᱮᱦᱚᱸ, ᱚᱠᱚᱭ ᱪᱮᱛᱟᱱ ᱨᱮᱦᱚᱸ ᱟᱹᱲᱤᱥ, ᱮᱫᱽᱨᱮ, ᱨᱟᱹᱜᱤ ᱪᱮᱫ ᱦᱚᱸ ᱵᱟᱹᱱᱩᱜ ᱛᱤᱧᱟ, ᱠᱳᱱᱳ ᱪᱮᱞᱮᱧᱡᱽ ᱵᱟᱹᱱᱩᱜᱼᱟ, ᱯᱟᱣᱟᱨ ᱵᱟᱹᱱᱩᱜᱼᱟ, ᱥᱮ ᱤᱧᱤᱧ ᱯᱟᱣᱟᱨᱤᱧ ᱮᱢᱟ, ᱪᱮᱞᱮᱧᱡᱽ ᱤᱧ ᱮᱢᱟ, ᱯᱨᱚᱢᱟᱱᱤᱧ ᱮᱢᱟ, ᱱᱚᱝᱠᱟᱱᱟᱜ ᱠᱟᱛᱷᱟ ᱵᱟᱝ ᱠᱟᱱᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱛᱮᱦᱮᱧ ᱥᱟᱱᱛᱟᱲ ᱥᱟᱶᱛᱟ ᱨᱮ ᱡᱟᱦᱟᱸ ᱠᱚᱧ ᱱᱤᱛᱚᱜ ᱦᱟᱹᱵᱤᱡ ᱛᱮ ᱧᱮᱞ ᱟᱹᱜᱩ ᱦᱩᱭ ᱠᱟᱱᱟ, ᱚᱱᱟ ᱠᱚ ᱛᱮᱦᱮᱧ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ᱾ ᱟᱨ ᱡᱟᱦᱟᱸ ᱠᱚ ᱵᱷᱩᱞᱩᱜ ᱠᱟᱱᱟ ᱥᱮ ᱦᱤᱲᱤᱡᱚᱜ ᱠᱟᱱᱟ, ᱟᱨ ᱥᱟᱱᱛᱟᱲ ᱥᱟᱶᱛᱟ ᱨᱮ ᱡᱟᱦᱟᱸ ᱠᱚᱵᱚᱱ ᱞᱟᱫᱮᱭᱮᱫᱟ, ᱚᱱᱟ ᱠᱚ ᱛᱮᱦᱮᱧ ᱤᱧ ᱫᱤᱥᱚᱢ ᱦᱚᱲ ᱛᱟᱞᱟᱨᱮ ᱵᱷᱩᱞ ᱢᱮᱱᱛᱮᱧ ᱞᱟᱹᱞᱟᱹᱭ ᱠᱟᱱᱟ ᱡᱮ ᱱᱚᱣᱟ ᱠᱚᱫᱚ ᱦᱤᱲᱤᱡ ᱠᱟᱱᱟ, ᱱᱚᱣᱟ ᱠᱚᱫᱚ ᱵᱷᱩᱞ ᱠᱟᱱᱟ, ᱟᱨ ᱱᱚᱣᱟ ᱠᱚᱫᱚ ᱤᱧᱟᱹᱜ ᱡᱟᱦᱟᱸ ᱡᱩᱠᱛᱤ ᱞᱮᱠᱟᱛᱮ, ᱤᱧᱟᱹᱜ ᱨᱚᱲ ᱛᱟᱞᱟᱛᱮ, ᱤᱧᱟᱹᱜ ᱡᱩᱠᱛᱤ ᱛᱟᱞᱟᱛᱮ ᱡᱟᱦᱟᱸ ᱞᱮᱠᱟ ᱤᱧ ᱛᱮᱦᱮᱧ ᱟᱵᱚ ᱠᱚ ᱛᱟᱞᱟᱨᱤᱧ ᱥᱟᱵ ᱨᱟᱠᱟᱵ ᱮᱫᱟ, ᱟᱨ ᱚᱱᱟ ᱥᱟᱱᱟᱢ ᱠᱚᱜᱮ ᱵᱤᱪᱟᱹᱨ ᱠᱟᱛᱮ ᱵᱚᱱ ᱧᱮᱞ ᱢᱟ᱾ ᱠᱟᱨᱚᱱ ᱱᱚᱣᱟ ᱥᱟᱶᱛᱟ, ᱱᱚᱣᱟ ᱥᱚᱢᱟᱡᱽ, ᱱᱚᱣᱟ ᱫᱷᱚᱨᱚᱢ ᱟᱵᱚᱣᱟᱜ ᱠᱟᱱᱟ, ᱟᱵᱚ ᱥᱟᱱᱟᱢ ᱦᱚᱲ ᱠᱚᱣᱟᱜ ᱠᱟᱱᱟ᱾ ᱟᱨ ᱥᱟᱱᱟᱢ ᱦᱚᱲ ᱜᱮ ᱡᱚᱠᱷᱚᱱ ᱜᱮ ᱴᱷᱤᱠ ᱴᱷᱟᱠ ᱵᱚᱱ ᱵᱩᱡᱟ, ᱴᱷᱤᱠ ᱴᱷᱟᱠ ᱵᱚᱱ ᱟᱹᱭᱠᱟᱹᱣ ᱫᱟᱲᱮᱭᱟᱜᱼᱟ, ᱩᱱ ᱮᱱᱟ ᱟᱵᱚ ᱢᱤᱫᱴᱟᱝ ᱡᱟᱭᱜᱟ ᱨᱮᱵᱚᱱ ᱪᱟᱞᱟᱣ ᱫᱟᱲᱮᱭᱟᱜᱼᱟ᱾ ᱡᱟᱭᱦᱳᱠ, ᱤᱧᱟᱹᱜ ᱩᱭᱦᱟᱹᱨ ᱪᱤᱱᱛᱟᱹ ᱵᱷᱟᱵᱽᱱᱟ ᱢᱟ ᱟᱯᱮ ᱛᱟᱞᱟᱨᱤᱧ ᱮᱢ ᱠᱮᱫᱟ᱾ ᱛᱚ ᱫᱤᱱᱟᱹᱢ ᱫᱤᱱ ᱜᱮ ᱱᱚᱝᱠᱟᱱᱟᱜ ᱩᱭᱦᱟᱹᱨ ᱪᱤᱱᱛᱟᱹ ᱵᱷᱟᱵᱽᱱᱟ ᱱᱚᱜᱼᱚᱭ ᱟᱯᱮ ᱠᱚ ᱛᱟᱞᱟᱨᱤᱧ ᱮᱢᱮᱫ ᱫᱚ, ᱚᱱᱟ ᱞᱟᱹᱜᱤᱫ ᱫᱚ ᱟᱯᱮ ᱠᱚᱣᱟᱜ ᱜᱮ ᱫᱟᱲᱮ ᱠᱟᱱᱟ᱾ ᱱᱚᱜᱼᱚᱭ ᱧᱮᱞᱮᱫ ᱥᱟᱱᱛᱟᱲ ᱫᱤᱥᱚᱢ ᱴᱤᱵᱷᱤ, ᱡᱟᱦᱟᱸᱭ ᱠᱚᱯᱮ ᱥᱟᱵᱥᱠᱨᱟᱭᱤᱵ ᱠᱟᱫᱟ, ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱟᱨ ᱡᱟᱦᱟᱸᱭ ᱠᱚ ᱱᱤᱛᱚᱜ ᱦᱚᱸ ᱡᱩᱫᱤ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱩᱱ ᱜᱷᱟᱹᱲᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾